ᱡᱟᱦᱟᱸ ᱛᱤᱱ ᱜᱮᱵᱮᱱ ᱡᱚᱢᱟ᱾ ᱚᱠᱟ ᱨᱮᱵᱮᱱ ᱡᱚᱢᱟ? ᱵᱟᱹᱦᱩ ᱠᱩᱲᱤ ᱡᱟᱶᱟᱭ ᱠᱚᱲᱟ ᱫᱚ ᱤᱧ ᱫᱚ ᱢᱤᱥᱴᱤ ᱫᱚ ᱵᱟᱹᱧ ᱟᱸᱡᱚᱢ ᱵᱟᱲᱟ ᱠᱚᱣᱟ᱾ ᱤᱧ ᱫᱚ ᱵᱟᱹᱧ ᱟᱸᱡᱚᱢ ᱵᱟᱲᱟ ᱠᱚᱣᱟ᱾ ᱢᱤᱥᱴᱤ ᱢᱟ ᱯᱨᱟᱭ ᱜᱮᱢ ᱡᱚᱢᱟ, ᱫᱤᱱᱟᱹᱢ ᱜᱮ᱾ ᱢᱤᱥᱴᱤ ᱫᱚ ᱯᱨᱟᱭ ᱜᱮᱢ ᱡᱚᱢ ᱫᱟᱲᱮᱭᱟᱜᱼᱟ, ᱵᱟᱝ? ᱢᱤᱥᱴᱤ ᱡᱚᱢ ᱠᱷᱚᱱᱮᱢ ᱡᱚᱢᱟ᱾ ᱵᱟᱢ ᱡᱚᱢᱟ, ᱜᱩᱲᱮᱢ ᱡᱚᱢᱟ, ᱵᱟᱡᱟᱨ ᱨᱮ ᱟᱫᱚ ᱵᱟᱭ ᱞᱟᱸᱫᱟᱣᱟᱢᱟ᱾ ᱚ, ᱩᱱᱤ, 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 ᱩᱱᱤ ᱢᱤᱫᱴᱟᱝ ᱜᱩᱲ, ᱩᱱᱤ᱾ ᱦᱮᱸ ᱨᱮ ᱢᱮᱱᱟᱭ᱾ ᱚᱱᱟ ᱦᱤᱲᱤᱧ ᱠᱟᱫᱤᱧ᱾ ᱢᱟ, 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 ᱟᱪᱪᱷᱟ, ᱫᱮ, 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 ᱫᱮ᱾ ᱟᱨ ᱢᱤᱫ ᱫᱚ? ᱵᱟᱹᱧ ᱤᱭᱟᱹ ᱠᱟᱫᱮ ᱩᱱᱤ ᱢᱟ᱾ ᱥᱩᱠᱟᱹᱨ ᱫᱤᱥᱚᱢ᱾ ᱦᱮᱸ᱾ ᱜᱩᱲ ᱫᱚ ᱥᱤᱵᱤᱞ ᱜᱮᱭᱟ᱾ ᱦᱟᱭ ᱨᱮ᱾ ᱟᱡᱚ ᱪᱟᱵᱟᱭ ᱢᱮ ᱵᱟᱹᱦᱩ ᱠᱩᱲᱤ ᱫᱚ᱾ ᱡᱚᱛᱚ ᱧᱟᱢ᱾ ᱟᱡᱚ ᱪᱟᱵᱟᱭ ᱢᱮ᱾ ᱵᱟᱱᱟ ᱦᱚᱲᱟᱜ ᱵᱷᱟᱜᱽ᱾ ᱦᱮᱸ, ᱵᱟᱹᱦᱩ ᱠᱩᱲᱤᱭᱟᱜ ᱦᱚᱸ᱾ ᱟᱨ ᱩᱱᱤ, ᱩᱱᱤ ᱫᱚ ᱵᱟᱝ ᱦᱟᱹᱥᱩᱭᱮᱫᱮᱭᱟ, ᱩᱱᱤ ᱴᱮᱝ ᱴᱮᱝ? ᱚᱠᱚᱭ? ᱵᱩᱱᱩ? ᱵᱟᱝ, ᱩᱱᱤ ᱟᱢ ᱴᱷᱮᱱ ᱨᱮ ᱴᱮᱝ ᱴᱮᱝ᱾ ᱚ᱾ ᱩᱱᱤ ᱠᱩᱥᱤ ᱠᱟᱱᱟ, ᱩᱱᱤ ᱫᱚ᱾ ᱚᱱᱮ ᱵᱟᱨᱭᱟ ᱵᱟᱦᱟ᱾ ᱚᱱᱟ ᱜᱮ᱾